ᱢᱤᱨᱩ, ᱤᱱᱟᱹᱜ ᱟᱸᱴ ᱮᱢ ᱱᱚᱯᱷᱨᱚᱛ ᱟᱹᱫᱤᱧᱟ, ᱤᱧᱟᱹᱜ ᱱᱟᱢᱵᱟᱨ ᱧᱮᱞ ᱛᱮ ᱟᱢᱟᱜ ᱢᱟᱭᱟᱝ ᱦᱮᱰᱮᱡᱚᱜ ᱠᱟᱱ ᱛᱟᱢᱟ᱾ ᱢᱮᱱᱟᱠᱚ ᱫᱩᱞᱟᱹᱲ ᱛᱮᱜᱮ ᱫᱩᱞᱟᱹᱲᱮᱢ ᱧᱟᱢᱟ, ᱥᱮᱸᱜᱮᱞᱮᱢ ᱡᱩᱞ ᱠᱷᱟᱱ ᱫᱚ ᱞᱟᱦᱟ ᱟᱢᱜᱮ ᱮᱞᱟᱝ ᱢᱮᱭᱟ᱾ ᱤᱧᱟᱹᱜ ᱢᱮᱫ ᱨᱮ ᱛᱤᱱᱟᱹᱜ ᱠᱩᱠᱢᱩ ᱛᱟᱦᱮᱸ ᱞᱮᱱᱟ ᱟᱢ ᱞᱟᱹᱜᱤᱫ, ᱤᱧᱟᱹᱜ ᱠᱩᱠᱢᱩ ᱛᱚᱲᱟᱣ ᱟᱠᱟᱫᱟ, ᱚᱱᱟ ᱛᱮᱜᱮ ᱛᱚ ᱟᱹᱰᱤ ᱢᱚᱡᱽ ᱢᱮᱱᱟᱢᱟ ᱱᱤᱛ ᱦᱟᱹᱵᱤᱡ᱾ ᱟᱢᱟᱜ ᱯᱷᱳᱱ ᱦᱤᱡᱩᱜ ᱨᱮᱱᱟᱜ ᱦᱟᱨᱯᱟᱞ ᱛᱟᱺᱜᱤ ᱛᱟᱦᱮᱱ ᱠᱟᱱ ᱛᱟᱦᱮᱱᱟ᱾ ᱟᱢ ᱤᱧ ᱥᱟᱶ ᱱᱚᱝᱠᱟ ᱵᱟᱹᱲᱤᱡ ᱮᱢ ᱠᱟᱹᱢᱤᱭᱟ, ᱛᱤᱥ ᱦᱚᱸ ᱵᱟᱹᱧ ᱦᱩᱫᱤᱥᱮᱫ ᱠᱟᱱ ᱛᱟᱦᱮᱱᱟ᱾ ᱤᱧ ᱢᱟ 3.5 ᱦᱟᱛ ᱨᱮᱱ ᱢᱟᱱᱣᱟ, ᱥᱮᱨᱢᱟ ᱠᱷᱚᱱ ᱪᱟᱸᱫᱚ ᱤᱯᱤᱞ ᱪᱤᱠᱟᱹᱧ ᱟᱹᱜᱩᱣᱟᱢᱟ? ᱱᱤᱛᱚᱜ ᱮᱢ ᱡᱩᱨᱤᱣ ᱟᱠᱟᱱᱟ ᱥᱤᱧ ᱪᱟᱸᱫᱚ ᱨᱟᱛ ᱞᱮᱠᱟᱱᱤᱡ᱾ ᱤᱯᱤᱞ ᱪᱟᱸᱫᱚ ᱫᱚ ᱪᱮᱫ, ᱟᱭᱟᱜ ᱡᱤᱣᱤ ᱦᱚᱸ ᱠᱚᱲᱟᱢ ᱪᱤᱨᱟᱹ ᱠᱟᱛᱮ ᱮ ᱮᱢᱟᱣᱟᱢᱟ᱾ ᱟᱢ ᱤᱧᱟᱹᱜ ᱡᱤᱱᱫᱜᱤ ᱨᱮᱢ ᱦᱮᱡ ᱞᱮᱱᱟ ᱥᱤᱨᱯ ᱫᱩᱠ ᱤᱢᱟᱹᱧ ᱞᱟᱹᱜᱤᱫ᱾ ᱦᱮ ᱥᱤᱨᱡᱚᱱᱤᱭᱟᱹ, ᱢᱤᱨᱩ ᱫᱚ ᱩᱱᱟᱹᱜ ᱥᱩᱠ ᱮᱢᱟᱭ ᱢᱮ, ᱛᱤᱱᱟᱹᱜ ᱟᱡ ᱵᱟᱭ ᱦᱩᱫᱤᱥ ᱛᱤᱭᱟᱹᱜ ᱠᱟᱜ᱾ ᱩᱱᱤ ᱥᱩᱠ ᱨᱮ ᱛᱟᱦᱮᱱ ᱠᱷᱟᱱ ᱤᱧ ᱦᱚᱸ ᱥᱩᱠᱤᱧ ᱵᱩᱡᱷᱟᱹᱣᱟ᱾ ᱱᱚᱣᱟ ᱯᱷᱟᱹᱜᱩᱱ ᱨᱮᱱᱟᱜ ᱵᱟᱦᱟ ᱫᱟᱜ ᱛᱮ ᱤᱧᱟᱹᱜ ᱡᱤᱣᱤ ᱨᱟᱲᱮᱡᱚᱜᱼᱟ᱾ ᱯᱷᱟᱹᱜᱩᱱ ᱵᱟᱦᱟ ᱥᱚᱸ ᱛᱮ ᱤᱧᱟᱹᱜ ᱡᱤᱣᱤ ᱥᱚᱸᱫᱷᱟᱲᱚᱜᱼᱟ᱾